ᱥᱟᱱᱟᱢ ᱠᱚ ᱡᱚᱦᱟᱨ᱾ ᱛᱮᱦᱮᱧ ᱟᱥᱟᱢ ᱨᱮᱱ ᱟᱹᱫᱤᱵᱟᱹᱥᱤ ᱠᱚ ᱟᱠᱚᱣᱟᱜ ᱦᱚᱠ ᱟᱹᱭᱫᱟᱹᱨᱤ ᱠᱷᱚᱱ ᱠᱚ ᱮᱲᱮ ᱥᱮ ᱠᱚ ᱵᱚᱧᱪᱤᱛ ᱦᱚᱪᱚᱜ ᱠᱟᱱ ᱠᱷᱟᱹᱛᱤᱨ ᱛᱮ ᱟᱥᱟᱢ ᱨᱮᱱ ᱫᱚ ᱜᱚᱴᱟ ᱰᱤᱥᱴᱨᱤᱠᱴ ᱣᱟᱭᱤᱡᱽ ᱛᱮ ᱛᱤᱱᱟᱹᱜ ᱫᱚ ᱰᱤᱥᱤ ᱚᱯᱷᱤᱥ ᱢᱮᱱᱟᱜ ᱟᱥᱟᱢ ᱨᱮ, ᱜᱚᱴᱟ ᱜᱮ 3 ᱜᱷᱚᱱᱴᱟ ᱠᱟᱛᱮ ᱟᱹᱰᱤ ᱡᱳᱨᱫᱟᱨ ᱠᱚ ᱯᱨᱚᱛᱤᱵᱟᱫ ᱠᱮᱫᱟ᱾ ᱮᱱᱛᱮ ᱟᱠᱚᱣᱟᱜ ᱦᱚᱠ ᱟᱹᱭᱫᱟᱹᱨᱤ ᱠᱷᱚᱱ ᱠᱚ ᱵᱚᱧᱪᱤᱛ ᱦᱚᱪᱚᱜ ᱠᱟᱱ ᱠᱷᱟᱹᱛᱤᱨ ᱛᱮ ᱟᱠᱚᱣᱟᱜ ᱦᱚᱠ ᱟᱹᱭᱫᱟᱹᱨᱤ ᱧᱟᱢ ᱞᱟᱹᱜᱤᱫ 3 ᱜᱷᱚᱱᱴᱟ ᱠᱟᱛᱮ ᱜᱚᱴᱟ ᱜᱮ ᱫᱷᱚᱨᱱᱟ ᱠᱟᱹᱢᱤ ᱦᱚᱨᱟ ᱠᱚ ᱵᱟᱹᱲᱛᱤ ᱞᱮᱫᱟ᱾ ᱱᱚᱣᱟ ᱠᱚ ᱵᱤᱥᱚᱭ ᱨᱮ ᱟᱥᱟ ᱨᱮᱱ ᱵᱷᱟᱭᱤᱥ ᱯᱨᱮᱥᱤᱰᱮᱱᱴ ᱥᱟᱠᱟᱨᱤᱭᱟᱥ ᱥᱚᱨᱮᱱ ᱪᱮᱫ ᱮ ᱨᱚᱲ ᱠᱟᱫ, ᱫᱮᱞᱟ ᱵᱚᱱ ᱟᱸᱡᱚᱢ ᱞᱮᱜᱮ᱾ ᱪᱤᱨᱟᱝ ᱠᱷᱚᱱ ᱱᱤᱨᱢᱚᱞ ᱢᱩᱨᱢᱩᱣᱟᱜ ᱨᱤᱯᱳᱨᱴ, ᱥᱟᱱᱛᱟᱲᱤ ᱱᱚᱨᱛᱷ ᱤᱥᱴ᱾ ᱟᱥᱟᱣᱟ ᱱᱮᱛᱨᱤᱛᱛᱚ ᱨᱮ, ᱢᱮᱛᱟᱜ ᱢᱮ, ᱦᱩᱫᱩ ᱚᱥᱚᱢ ᱟᱹᱫᱤᱵᱟᱹᱥᱤ ᱥᱟᱥᱚᱱ ᱥᱚᱝᱥᱛᱷᱟ ᱟᱥᱟᱣᱟ ᱱᱮᱛᱨᱤᱛᱛᱚ ᱨᱮ ᱜᱚᱴᱟ ᱟᱥᱟᱢ ᱡᱚᱛᱚ ᱰᱤᱥᱴᱨᱤᱠᱴ ᱚᱯᱷᱤᱥ ᱨᱮ ᱱᱚᱣᱟ ᱫᱷᱚᱨᱱᱟ ᱠᱟᱨᱡᱚᱥᱩᱪᱤ ᱛᱮᱦᱮᱧ ᱵᱟᱹᱲᱛᱤ ᱟᱠᱟᱱᱟ᱾ ᱟᱨ ᱤᱛᱤᱢᱚᱫᱽᱫᱷᱮ ᱡᱚᱛᱚ ᱰᱤᱥᱴᱨᱤᱠᱴ ᱨᱮᱜᱮ, ᱦᱩᱭ ᱫᱟᱲᱮᱭᱟᱜᱼᱟ ᱢᱤᱫ ᱵᱟᱨ ᱰᱤᱥᱴᱨᱤᱠᱴ ᱨᱮ ᱪᱮᱫ ᱠᱚ ᱠᱷᱟᱹᱛᱤᱨ ᱛᱮ ᱪᱚᱝ ᱯᱟᱥᱮᱡ ᱵᱟᱝ ᱦᱩᱭᱩᱜ ᱠᱟᱱᱟ, ᱢᱮᱱᱠᱷᱟᱱ ᱯᱨᱟᱭ ᱰᱤᱥᱴᱨᱤᱠᱴ ᱨᱮᱜᱮ ᱛᱮᱦᱮᱧ ᱵᱚᱱ ᱧᱮᱞ ᱫᱟᱲᱮᱭᱟᱜᱼᱟ ᱱᱚᱣᱟ ᱫᱷᱚᱨᱱᱟ ᱠᱟᱨᱡᱚᱥᱩᱪᱤ ᱛᱮᱦᱮᱧ ᱦᱩᱭᱩᱜᱚᱜ ᱠᱟᱱᱟ᱾ ᱟᱨ ᱱᱚᱣᱟ ᱤᱭᱟᱹ ᱛᱮᱜᱮ ᱦᱩᱭᱩᱜ ᱠᱟᱱᱟ, ᱚᱠᱟ ᱫᱚ ᱟᱥᱟᱢ ᱨᱮᱱ ᱟᱹᱫᱤᱵᱟᱹᱥᱤ ᱠᱚ ᱛᱮᱦᱮᱧ ᱮᱥᱴᱤ ᱨᱮᱭᱟᱜ ᱚᱠᱟᱴᱟᱜ ᱢᱚᱨᱡᱟᱫᱟ ᱧᱟᱢ ᱡᱟᱹᱨᱩᱲ ᱛᱟᱵᱚᱱ, ᱢᱮᱱᱠᱷᱟᱱ ᱛᱮᱦᱮᱧ ᱥᱚᱨᱠᱟᱨ ᱵᱟᱨᱚᱢᱵᱟᱨ ᱟᱵᱚ ᱮᱲᱮ ᱟᱹᱜᱩ ᱠᱟᱜ ᱵᱚᱱᱟ᱾ ᱟᱨ ᱤᱱᱟᱹ ᱛᱟᱭᱚᱢ ᱨᱮ ᱫᱚᱥᱟᱨ ᱛᱮ ᱢᱮᱱᱟᱜᱼᱟ ᱛᱮᱦᱮᱧ ᱞᱮᱱᱰ ᱯᱟᱴᱴᱟ, ᱚᱠᱟ ᱫᱚ ᱦᱟᱥᱟ ᱯᱟᱴᱴᱟ ᱟᱵᱚ ᱧᱟᱢ ᱡᱟᱹᱨᱩᱲ ᱛᱟᱦᱮᱸ ᱠᱟᱱᱟ, ᱚᱱᱟ ᱵᱟᱵᱚᱱ ᱧᱟᱢᱮᱫ ᱠᱟᱱᱟ᱾ ᱟᱨ ᱛᱮᱥᱟᱨᱟᱜ ᱫᱚ ᱦᱩᱭᱩᱜ ᱠᱟᱱᱟ ᱛᱮᱦᱮᱧ ᱟᱵᱚ ᱦᱩᱛᱤᱠ ᱟᱵᱚᱣᱟᱜ ᱢᱤᱫᱴᱮᱡ ᱡᱟᱹᱛᱤᱜᱚᱛᱚ ᱯᱚᱨᱤᱪᱚᱭ ᱯᱚᱛᱨᱚ, ᱛᱮᱦᱮᱧ ᱠᱟᱥᱴ ᱥᱟᱨᱴᱤᱯᱷᱤᱠᱮᱴ ᱵᱚᱱ ᱢᱮᱱ ᱞᱮᱠᱷᱟᱡ, ᱛᱮᱦᱮᱧ ᱟᱵᱚ ᱪᱟ ᱡᱚᱱᱚᱜᱳᱥᱴᱤ ᱦᱤᱥᱟᱹᱵ ᱛᱮ ᱱᱚᱰᱮ ᱟᱵᱚ ᱵᱚᱱ ᱚᱯᱥᱚᱱ ᱵᱚᱱ ᱧᱟᱢᱮᱫ ᱠᱟᱱᱟ ᱵᱚᱱ, ᱥᱮ ᱚᱱᱟ ᱠᱟᱥᱴ ᱥᱟᱨᱴᱤᱯᱷᱤᱠᱮᱴ ᱨᱮ ᱱᱚᱝᱠᱟᱱᱟᱜ ᱤᱭᱟᱹ ᱦᱤᱡᱩᱜ ᱠᱟᱱᱟ᱾ ᱟᱨ ᱯᱩᱱᱟᱜ ᱵᱚᱱ ᱢᱮᱱ ᱞᱮᱠᱷᱟᱡ, ᱛᱮᱦᱮᱧ ᱦᱟᱡᱟᱨ ᱪᱤᱨᱟᱝ ᱰᱤᱥᱴᱨᱤᱠᱴ ᱨᱮ ᱛᱮᱦᱮᱧ ᱵᱟᱹᱱᱩᱜ ᱡᱟᱦᱟᱱ ᱪᱟ ᱵᱟᱜᱟᱱ ᱠᱚ᱾ ᱛᱚ ᱟᱥᱟᱢ ᱨᱮᱭᱟᱜ ᱚᱠᱟ ᱠᱚ ᱰᱤᱥᱴᱨᱤᱠᱴ ᱨᱮ ᱪᱟ ᱵᱟᱜᱟᱱ ᱠᱚ ᱢᱮᱱᱟᱜᱼᱟ, ᱟᱨ ᱚᱸᱰᱮ ᱟᱵᱚᱨᱮᱱ ᱟᱹᱫᱤᱵᱟᱹᱥᱤ ᱟᱭᱢᱟ ᱵᱚᱭᱦᱟ ᱠᱚ ᱠᱟᱹᱢᱤᱭᱮᱫ ᱠᱟᱱᱟ ᱠᱚ, ᱟᱨ ᱩᱱᱠᱩᱣᱟᱜ ᱦᱟᱹᱡᱨᱤ ᱫᱚ ᱟᱹᱰᱤ ᱠᱚᱢ ᱜᱮᱭᱟ᱾ ᱛᱮᱦᱮᱧ ᱟᱞᱮ ᱞᱮ ᱫᱟᱹᱵᱤᱭᱮᱫ ᱠᱟᱱᱟ ᱡᱮᱢᱚᱱ ᱥᱚᱨᱵᱚ ᱵᱷᱟᱨᱚᱛᱤᱭᱚ ᱥᱛᱚᱨ ᱞᱮᱠᱟᱛᱮ ᱚᱱᱟ ᱠᱚ ᱫᱟᱹᱵᱤ ᱛᱟᱦᱮᱱ ᱠᱟᱱᱟ, ᱡᱮᱢᱚᱱ 551 ᱴᱟᱠᱟ ᱩᱱᱠᱩ ᱦᱚᱸ ᱚᱱᱟ ᱦᱟᱹᱡᱨᱤ ᱠᱚ ᱧᱟᱢ ᱟᱠᱚ᱾ ᱛᱮᱦᱮᱧ ᱟᱥᱟᱢ ᱥᱚᱨᱠᱟᱨ ᱵᱚᱱ ᱢᱮᱱ ᱞᱮᱠᱷᱟᱡ, ᱛᱮᱦᱮᱧ ᱟᱹᱰᱤ ᱟᱸᱴ ᱮᱥᱴᱤ ᱠᱷᱮᱛᱨᱚ ᱨᱮ, ᱮᱥᱴᱤ ᱱᱟᱠᱷᱟ ᱨᱮ ᱟᱹᱰᱤ ᱟᱸᱴ ᱮ ᱮᱲᱮ ᱟᱠᱟᱫ ᱵᱚᱱᱟ᱾ ᱟᱨ ᱚᱱᱟᱜᱮ ᱟᱞᱮ ᱛᱮᱦᱮᱧ ᱞᱮ ᱢᱮᱱᱮᱫ ᱠᱟᱱᱟ, 2026 ᱨᱮ ᱡᱮᱦᱮᱛᱩ ᱵᱤᱫᱷᱟᱱ ᱥᱚᱵᱷᱟ ᱤᱞᱮᱠᱥᱚᱱ ᱢᱮᱱᱟᱜᱼᱟ, ᱟᱨ ᱱᱚᱣᱟ ᱠᱟᱱ ᱜᱮᱭᱟ ᱢᱤᱫᱴᱮᱡ ᱟᱵᱚᱣᱟᱜ ᱟᱹᱫ, ᱡᱮᱢᱚᱱ ᱟᱵᱚ ᱟᱥᱟᱢ ᱥᱚᱨᱠᱟᱨ ᱟᱵᱚᱣᱟᱜ ᱢᱚᱡᱽ ᱢᱤᱫᱴᱮᱡ ᱨᱮᱠᱚᱢᱮᱱᱰᱮᱥᱚᱱ ᱮ ᱠᱩᱞ ᱫᱤᱞᱞᱤ ᱛᱮ, ᱪᱟ ᱡᱚᱱᱚᱜᱳᱥᱴᱤ ᱫᱚ ᱡᱮᱢᱚᱱ ᱟᱞᱚᱭ ᱠᱩᱞ᱾ ᱛᱮᱦᱮᱧ ᱟᱹᱫᱤᱵᱟᱹᱥᱤ ᱞᱮᱠᱟᱛᱮ ᱡᱩᱫᱤ ᱢᱚᱡᱽ ᱚᱠᱟᱴᱟᱜ ᱵᱳᱭᱥᱤᱥᱴᱚᱯᱩᱨᱱᱚ ᱢᱤᱫᱴᱮᱡ ᱨᱮᱠᱚᱢᱮᱱᱰᱮᱥᱚᱱ ᱡᱩᱫᱤ ᱠᱩᱞ ᱞᱮᱠᱷᱟᱡ, ᱡᱟᱹᱨᱩᱲ ᱜᱮ ᱟᱵᱚ ᱮᱥᱴᱤ ᱞᱟᱹᱜᱤᱫ ᱫᱤᱞᱞᱤ ᱨᱮᱦᱚᱸ ᱠᱚ ᱞᱟᱦᱟᱭᱟ᱾ ᱛᱮᱦᱮᱧ ᱱᱚᱣᱟ ᱞᱮ ᱢᱮᱱ ᱠᱮᱜᱼᱟ ᱟᱥᱟ ᱞᱮᱠᱟᱛᱮ, ᱚᱠᱟ ᱫᱚ ᱪᱟᱞᱟᱣᱮᱱ 2016 ᱥᱟᱞ ᱨᱮ ᱠᱚᱝᱜᱨᱮᱥ ᱥᱚᱨᱠᱟᱨᱟᱜ ᱥᱟᱥᱚᱱ ᱛᱟᱦᱮᱸ ᱠᱟᱱ ᱚᱠᱛᱮ ᱨᱮ ᱟᱹᱫᱤᱵᱟᱹᱥᱤ ᱠᱚᱣᱟᱜ ᱦᱚᱸ ᱢᱤᱫᱴᱮᱱ ᱢᱟᱨᱟᱝ ᱚᱵᱚᱫᱟᱱ ᱢᱮᱱᱟᱜᱼᱟ ᱠᱚᱝᱜᱨᱮᱥ ᱥᱚᱨᱠᱟᱨ ᱟᱥᱟᱢ ᱠᱷᱚᱱ ᱞᱟᱜᱟᱭ ᱨᱮᱭᱟᱜ᱾ ᱛᱚ ᱟᱵᱚ ᱡᱩᱫᱤ ᱛᱮᱦᱮᱧ ᱵᱚᱱ ᱧᱮᱞ ᱞᱮᱠᱷᱟᱱ, 2026 ᱨᱮᱦᱚᱸ ᱡᱩᱫᱤ ᱟᱥᱟᱢ ᱥᱚᱨᱠᱟᱨ ᱟᱵᱚ ᱮᱥᱴᱤ ᱠᱷᱚᱱ, ᱟᱵᱚ ᱮᱥᱴᱤ ᱨᱮᱭᱟᱜ ᱚᱠᱟᱴᱟᱜ ᱢᱚᱨᱡᱟᱫᱟ ᱠᱷᱚᱱ ᱡᱩᱫᱤ ᱟᱵᱚ ᱵᱟᱭ ᱮᱢᱟ ᱵᱚᱱᱟ, ᱛᱚ ᱟᱵᱚ ᱦᱚᱸ ᱵᱤᱡᱮᱯᱤ ᱥᱚᱨᱠᱟᱨ ᱪᱮᱛᱟᱱ ᱨᱮ ᱢᱤᱫ ᱜᱚᱴᱮᱡ ᱮᱠᱚᱛᱟ ᱨᱮᱱᱟᱜ ᱡᱟᱹᱨᱩᱲ ᱢᱮᱱᱟᱜᱼᱟ᱾ ᱟᱨ ᱩᱱᱤ ᱦᱚᱸ ᱱᱚᱰᱮ ᱠᱷᱚᱡ ᱯᱩᱨᱱᱟᱝᱜᱚ ᱵᱷᱟᱵᱮ ᱱᱚᱰᱮ ᱠᱷᱚᱡ ᱩᱴᱷᱟᱹᱣ ᱞᱟᱜᱟ ᱧᱤᱨᱤ ᱨᱮᱭᱟᱜ ᱢᱤᱫᱴᱮᱡ ᱯᱚᱫᱚᱠᱷᱮᱯ ᱦᱟᱛᱟᱣ ᱠᱟᱱᱟ ᱟᱥᱟ ᱞᱮᱠᱟᱛᱮ᱾ ᱟᱨ ᱡᱮᱢᱚᱱ ᱚᱱᱟᱜᱮ ᱛᱮᱦᱮᱧ ᱡᱚᱛᱚ ᱰᱤᱥᱴᱨᱤᱠᱴ ᱠᱷᱚᱱ ᱟᱣᱟᱡᱽ ᱵᱚᱱ ᱩᱴᱷᱟᱹᱣᱟ, ᱚᱠᱟ ᱫᱚ 26 ᱞᱟᱦᱟ ᱞᱟᱦᱟᱛᱮ ᱡᱮᱢᱚᱱ ᱟᱵᱚᱣᱟᱜ ᱮᱥᱴᱤ ᱨᱮᱭᱟᱜ ᱥᱚᱢᱚᱥᱥᱟ ᱥᱚᱢᱟᱫᱷᱟᱱᱚᱜ ᱨᱮᱭᱟᱜ ᱢᱤᱫ ᱜᱚᱴᱮᱡ ᱰᱟᱦᱟᱨᱮ ᱩᱰᱩᱠ ᱟᱥᱟᱢ ᱥᱚᱨᱠᱟᱨ᱾ ᱤᱱᱟᱹ ᱠᱟᱛᱮ ᱚᱠᱟ ᱫᱚ ᱡᱟᱹᱛᱤᱜᱚᱛᱚ ᱯᱨᱚᱢᱟᱬ ᱯᱚᱛᱨᱚ ᱵᱚᱱ ᱞᱟᱹᱭ ᱠᱷᱟᱱ, ᱥᱚᱨᱠᱟᱨ ᱡᱟᱣᱜᱮ ᱟᱵᱚ ᱫᱚ ᱪᱟ ᱡᱚᱱᱚᱜᱳᱥᱴᱤ ᱢᱮᱱᱛᱮ ᱢᱮᱛᱟ ᱵᱚᱱ ᱠᱟᱱᱟ, ᱢᱮᱱᱠᱷᱟᱱ ᱟᱞᱮ ᱱᱚᱣᱟ ᱡᱟᱦᱟᱸ ᱯᱨᱚᱠᱟᱨ ᱛᱮᱜᱮ ᱟᱞᱮ ᱵᱟᱞᱮ ᱟᱸᱜᱚᱪᱮᱫ ᱠᱟᱱᱟ, ᱪᱟ ᱡᱚᱱᱚᱜᱳᱥᱴᱤ ᱫᱚ ᱟᱵᱚ ᱫᱚᱵᱚᱱ ᱵᱟᱝ ᱠᱟᱱᱟ᱾ ᱟᱹᱫᱤᱵᱟᱹᱥᱤ ᱵᱚᱱ ᱢᱮᱱ ᱞᱮᱠᱷᱟᱡ ᱛᱮᱦᱮᱧ ᱥᱟᱶᱛᱟᱞ, ᱩᱨᱟᱹᱣ, ᱢᱩᱱᱰᱟᱹ, ᱛᱮᱦᱮᱧ ᱜᱚᱴᱟ ᱵᱷᱟᱨᱚᱛ ᱫᱤᱥᱚᱢ ᱨᱮ ᱟᱵᱚ ᱫᱚᱵᱚᱱ ᱮᱥᱴᱤ ᱦᱚᱲ ᱠᱟᱱᱟ ᱟᱨ ᱮᱥᱴᱤ ᱡᱟᱹᱛ ᱠᱟᱱᱟ ᱵᱚᱱ᱾ ᱛᱮᱦᱮᱧ ᱚᱱᱟ ᱤᱭᱟᱹᱛᱮ ᱛᱮᱦᱮᱧ ᱟᱵᱚ ᱫᱚ ᱟᱥᱟᱢ ᱨᱮᱦᱚᱸ ᱱᱚᱣᱟ ᱪᱟ ᱡᱚᱱᱚᱜᱳᱥᱴᱤ ᱫᱚ ᱡᱮᱢᱚᱱ ᱠᱚ ᱴᱳᱴᱟᱞᱤ ᱠᱚ ᱩᱴᱷᱟᱹᱣ, ᱟᱨ ᱚᱠᱟᱴᱟᱜ ᱫᱚ ᱟᱵᱚ ᱡᱟᱹᱛ ᱞᱮᱠᱟᱛᱮ ᱧᱟᱢ ᱡᱟᱹᱨᱩᱲ ᱥᱮ ᱥᱟᱵᱠᱟᱥᱴ ᱞᱮᱠᱟᱛᱮ ᱧᱟᱢ ᱡᱟᱹᱨᱩᱲ, ᱛᱮᱦᱮᱧ ᱥᱟᱶᱛᱟᱞ ᱫᱚ ᱥᱟᱶᱛᱟᱞ ᱞᱮᱠᱟ ᱵᱚᱱ ᱧᱟᱢ, ᱡᱮᱢᱚᱱ ᱥᱟᱱᱛᱟᱞ ᱠᱚ ᱥᱟᱱᱛᱟᱞ ᱞᱮᱠᱟ ᱵᱚᱱ ᱧᱟᱢ ᱠᱟᱥᱴ ᱥᱟᱨᱴᱤᱯᱷᱤᱠᱮᱴ ᱨᱮᱭᱟᱜ ᱩᱯᱨᱩᱢ, ᱩᱨᱟᱹᱢ ᱠᱚ ᱩᱨᱟᱹᱢ ᱞᱮᱠᱟ ᱠᱚ ᱧᱟᱢ, ᱢᱩᱸᱰᱟᱹ ᱦᱚᱸ ᱢᱩᱸᱰᱟᱹ ᱞᱮᱠᱟ, ᱜᱚᱸᱰ, ᱠᱷᱟᱲᱭᱟ, ᱤᱱᱟᱹ ᱠᱟᱛᱮ ᱯᱚᱨᱡᱟ, ᱥᱟᱶᱨᱟ, ᱛᱤᱱᱟᱹᱜ ᱢᱮᱱᱟᱜ ᱵᱚᱱᱟ ᱟᱵᱚ ᱟᱥᱟᱢ ᱨᱮᱱ ᱟᱹᱫᱤᱵᱟᱹᱥᱤ ᱛᱷᱚᱠ ᱨᱮᱱ, ᱡᱮᱢᱚᱱ ᱟᱯᱟᱱ ᱟᱹᱯᱤᱱᱟᱜ ᱚᱱᱟ ᱠᱟᱥᱴ ᱨᱮᱭᱟᱜ ᱧᱩᱢ ᱨᱟᱠᱟᱵ ᱠᱟᱛᱮ ᱡᱮᱢᱚᱱ ᱟᱵᱚ ᱠᱟᱥᱴ ᱥᱟᱨᱴᱤᱯᱷᱤᱠᱮᱴ ᱮ ᱮᱢᱟ ᱵᱚᱱ, ᱚᱱᱟ ᱫᱟᱹᱵᱤ ᱛᱟᱦᱮᱱ ᱠᱟᱱᱟ᱾ ᱤᱱᱟᱹ ᱠᱟᱛᱮ ᱞᱮᱱᱰ ᱨᱮᱭᱟᱜ ᱥᱚᱢᱚᱥᱥᱟ ᱵᱚᱱ ᱢᱮᱱ ᱠᱮᱫ, ᱛᱮᱦᱮᱧ ᱵᱤᱴᱤᱟᱨ ᱥᱚᱨᱠᱟᱨ ᱛᱮᱦᱮᱧ ᱚᱠᱚᱭ ᱠᱚᱫᱚ ᱵᱟᱪᱷᱟᱣ ᱵᱟᱪᱷᱟᱣ ᱧᱚᱜ ᱠᱟᱛᱮ ᱛᱮᱦᱮᱧ ᱵᱚᱱ ᱧᱮᱞᱮᱫ ᱠᱟᱱᱟ, ᱦᱟᱥᱟ ᱯᱟᱴᱟᱭ ᱮᱢᱟ ᱠᱚ ᱠᱟᱱᱟ᱾ ᱱᱚᱣᱟ ᱫᱚ ᱪᱮᱫ ᱞᱮᱠᱟᱱ ᱠᱟᱛᱷᱟ ᱦᱩᱭᱱᱟ? ᱱᱚᱝᱠᱟᱱ ᱯᱟᱨᱥᱤᱭᱟᱞᱤᱴᱤ ᱫᱚ ᱟᱞᱮ ᱟᱥᱟ ᱵᱟᱞᱮ ᱟᱸᱜᱚᱪᱮᱫ ᱠᱟᱱᱟ᱾ ᱛᱮᱦᱮᱧ 2003 ᱠᱷᱚᱱ ᱞᱟᱦᱟ ᱨᱮᱭᱟᱜ ᱥᱚᱨᱠᱟᱨᱮ ᱢᱮᱱᱮᱫ ᱠᱟᱱᱟ, ᱚᱠᱟ ᱠᱚ ᱢᱟᱱᱮ ᱠᱨᱟᱭᱴᱮᱨᱤᱭᱟ ᱡᱟᱹᱨᱩᱲ ᱠᱟᱱ, 2006 ᱞᱟᱦᱟ ᱠᱷᱚᱱ ᱨᱮᱭᱟᱜ ᱦᱚᱲᱟᱜ ᱛᱟᱦᱮᱱ, ᱢᱮᱱᱠᱷᱟᱱ ᱟᱵᱚ ᱢᱟ ᱡᱩᱜᱽ ᱡᱩᱜᱽ ᱠᱷᱚᱱ ᱛᱟᱦᱮᱱ ᱦᱚᱲ ᱠᱟᱱ ᱵᱚᱱ ᱟᱥᱟᱢ ᱨᱮ, ᱛᱮᱦᱮᱧ ᱵᱤᱴᱤᱟᱨ ᱨᱮ᱾ ᱛᱚ ᱛᱤᱦᱤᱧ ᱪᱮᱫᱟᱜ ᱵᱟᱪᱷᱟᱣ ᱵᱟᱪᱷᱟᱣ ᱛᱮ ᱥᱚᱨᱠᱟᱨ ᱟᱵᱚ ᱦᱟᱥᱟ ᱯᱟᱴᱟᱭ ᱮᱢᱟ ᱵᱚᱱᱟ? ᱛᱤᱦᱤᱧ ᱡᱚᱛᱚ ᱦᱚᱲ ᱧᱟᱢᱚᱜ ᱡᱟᱹᱨᱩᱲ ᱦᱟᱥᱟ ᱯᱟᱴᱟ᱾ ᱪᱮᱫᱟᱜ ᱱᱚᱰᱮ ᱟᱭᱢᱟ ᱨᱚᱠᱚᱢ ᱠᱷᱤᱞᱤ ᱢᱤᱞᱤ, ᱱᱚᱰᱮ ᱵᱷᱮᱠᱚ ᱵᱷᱟᱣᱱᱟ, ᱟᱭᱢᱟ ᱨᱚᱠᱚᱢ ᱥᱟᱨᱠᱮᱞ ᱚᱯᱷᱤᱥ ᱨᱮ, ᱜᱷᱟᱱᱮ ᱪᱮᱫ ᱨᱮ, ᱱᱚᱣᱟ ᱫᱚ ᱚᱠᱚᱭᱟᱜ? ᱱᱚᱣᱟ ᱥᱚᱨᱠᱟᱨᱟᱜ ᱪᱚᱠᱨᱟᱱᱛᱚ ᱠᱟᱱᱟ ᱡᱚᱛᱚ ᱫᱚ᱾ ᱛᱤᱦᱤᱧ ᱥᱟᱨᱠᱮᱞ ᱚᱯᱷᱤᱥᱟᱨ ᱫᱚ ᱚᱠᱚᱭ ᱠᱟᱱᱟᱭ? ᱩᱱᱤ ᱫᱚ ᱥᱚᱨᱠᱟᱨ ᱟᱱᱰᱟᱨ ᱨᱮ ᱫᱩᱲᱩᱵ ᱠᱟᱱ ᱢᱤᱫᱴᱮᱡ ᱚᱯᱷᱤᱥ ᱨᱮ ᱢᱤᱫᱴᱮᱡ ᱠᱟᱹᱢᱤᱭᱟᱹᱭᱤᱡ ᱠᱟᱱᱟᱭ᱾ ᱢᱮᱱᱠᱷᱟᱱ ᱥᱚᱨᱠᱟᱨᱟᱜ ᱠᱤᱪᱷᱩᱢᱟᱱ ᱱᱚᱰᱮ ᱚᱰᱟᱨ ᱟᱡᱚᱨ ᱟᱯᱚᱛᱛᱤ ᱛᱟᱦᱮᱱ ᱠᱟᱱ ᱠᱷᱟᱹᱛᱤᱨᱟᱜ ᱛᱮ ᱛᱤᱦᱤᱧ ᱱᱩᱠᱩ ᱚᱯᱷᱤᱥ ᱞᱮᱵᱮᱞ ᱚᱯᱷᱤᱥᱤᱭᱟᱞ ᱦᱚᱸ ᱟᱵᱚ ᱠᱚ ᱱᱚᱰᱮ ᱠᱚ ᱵᱷᱮᱠᱚ ᱵᱷᱟᱣᱱᱟᱭᱮᱫ ᱵᱚᱱ ᱠᱟᱱᱟ᱾ ᱟᱨ ᱚᱱᱟ ᱤᱭᱟᱹᱛᱮ ᱟᱥᱟᱣᱟᱜ ᱫᱟᱹᱵᱤ ᱛᱟᱦᱮᱱ ᱠᱟᱱᱟ ᱥᱮ ᱡᱚᱛᱚ ᱥᱚᱝᱜᱚᱴᱷᱚᱱ ᱜᱮ ᱡᱮᱢᱚᱱ ᱟᱥᱟ ᱵᱚᱱ ᱜᱚᱲᱚᱣᱟᱜ ᱢᱟ, ᱥᱮ ᱟᱵᱚᱣᱟᱜ ᱡᱟᱹᱛ ᱡᱚᱛᱚ ᱦᱚᱲ ᱵᱚᱱ ᱩᱰᱩᱠ ᱦᱤᱡᱩᱜ ᱢᱟ ᱮᱠᱚᱛᱟ ᱵᱷᱟᱵᱮ᱾ ᱟᱨ ᱛᱤᱦᱤᱧ ᱟᱵᱚᱣᱟᱜ ᱦᱟᱥᱟ ᱯᱟᱴᱟ ᱚᱠᱟᱴᱟᱜ ᱵᱟᱵᱚᱱ ᱧᱟᱢᱮᱫ ᱠᱟᱱ, ᱱᱚᱣᱟ ᱞᱟᱹᱜᱤᱫ ᱛᱮ ᱟᱵᱚ ᱞᱟᱹᱲᱦᱟᱹᱭ ᱵᱚᱱ ᱤᱭᱟᱹᱭ ᱢᱟ᱾ ᱵᱤᱴᱤᱟᱨ ᱤᱞᱮᱠᱥᱚᱱ ᱱᱤᱛᱚᱜ ᱡᱮᱦᱮᱛᱩ ᱥᱮᱯᱴᱮᱢᱵᱚᱨ ᱨᱮᱠᱚ ᱢᱮᱱᱮᱫ ᱠᱟᱱᱟ ᱠᱚ, ᱥᱮᱯᱴᱮᱢᱵᱚᱨ ᱞᱟᱦᱟ ᱞᱟᱦᱟᱛᱮ ᱟᱵᱚᱣᱟᱜ ᱱᱚᱣᱟ ᱦᱟᱥᱟ ᱯᱟᱴᱟ ᱡᱚᱛᱚ ᱦᱚᱲ ᱧᱟᱢᱚᱜ ᱡᱟᱹᱨᱩᱲᱟ, ᱛᱤᱱᱟᱹᱜ ᱵᱤᱨ ᱨᱮ ᱢᱮᱱᱟᱜ ᱠᱚ᱾ ᱥᱟᱶᱛᱮ ᱱᱚᱰᱮ ᱛᱤᱦᱤᱧ ᱟᱵᱚ ᱢᱚᱡᱽ ᱞᱮᱠᱟᱛᱮ ᱡᱩᱫᱤ ᱵᱚᱱ ᱧᱮᱞ ᱞᱮᱠᱷᱟᱡ, ᱱᱚᱰᱮ ᱢᱟ ᱛᱤᱦᱤᱧ ᱢᱟ ᱟᱵᱚ ᱢᱟ ᱟᱭᱢᱟ ᱨᱚᱠᱚᱢ, ᱪᱮᱫ ᱠᱚ ᱢᱮᱱᱟ, ᱢᱤᱢᱤᱫ ᱜᱚᱴᱮᱡ ᱥᱚᱢᱚᱥᱥᱟ ᱨᱮᱠᱚ ᱪᱟᱯᱟᱫ ᱧᱩᱨᱦᱟᱹᱭᱮᱫ ᱵᱚᱱ ᱠᱟᱱᱟ᱾ ᱛᱤᱦᱤᱧ ᱩᱪᱪᱷᱮᱫ ᱦᱩᱭᱩᱜ ᱠᱟᱱᱟ, ᱮଭିᱠᱥᱚᱱ ᱠᱚ ᱦᱩᱭᱩᱜ ᱠᱟᱱᱟ᱾ ᱛᱤᱦᱤᱧ ᱱᱚᱰᱮ ᱢᱟ ᱟᱵᱚ ᱢᱟ ᱛᱤᱦᱤᱧ 1886 ᱨᱮᱭᱟᱜ ᱚᱠᱟᱴᱟᱜ ᱪᱮᱯᱴᱟᱨ 10 ᱨᱮᱭᱟᱜ ᱢᱤᱫᱴᱮᱡ ᱟᱹᱱ ᱢᱮᱱᱟᱜᱼᱟ, ᱥᱚᱝᱵᱤᱫᱷᱟᱱ ᱨᱮᱭᱟᱜ ᱟᱹᱱ ᱢᱮᱱᱟᱜᱼᱟ, ᱚᱱᱟ ᱞᱮᱠᱟᱛᱮ ᱟᱵᱚ ᱢᱟ ᱯᱨᱚᱴᱮᱠᱴᱮᱰ ᱠᱞᱟᱥ ᱠᱟᱱᱟ ᱵᱚᱱ, ᱥᱩᱨᱚᱠᱠᱷᱤᱛᱚ ᱥᱨᱮᱱᱤ᱾ ᱥᱩᱨᱚᱠᱠᱷᱤᱛᱚ ᱥᱨᱮᱱᱤ ᱢᱟ ᱛᱤᱦᱤᱧ ᱡᱚᱛᱚ ᱦᱚᱲ ᱯᱟᱴᱟ ᱧᱟᱢᱚᱜ ᱡᱟᱹᱨᱩᱲ᱾ ᱪᱮᱫ ᱨᱮᱭᱟᱜ ᱱᱚᱰᱮ ᱯᱟᱨᱥᱤᱭᱟᱞᱤᱴᱤ ᱪᱟᱞᱟᱜ ᱠᱟᱱᱟ? ᱛᱚ ᱱᱚᱣᱟ ᱤᱭᱟᱹᱛᱮ ᱯᱨᱚᱢᱳᱫ ᱵᱚᱲᱚ ᱢᱟᱦᱟᱥᱚᱭ ᱟᱨ ᱟᱵᱚᱨᱮᱱ EM Wilson ᱦᱟᱸᱥᱫᱟ ᱢᱟᱦᱟᱥᱚᱭ ᱱᱮᱦᱚᱨ ᱛᱟᱦᱮᱱ ᱠᱟᱱᱟ, ᱡᱮᱢᱚᱱ ᱟᱹᱰᱤ ᱩᱥᱟᱹᱨᱟ ᱟᱵᱚ ᱥᱟᱱᱛᱟᱞ ᱠᱚ ᱞᱟᱹᱜᱤᱫ, ᱩᱨᱟᱹᱢ ᱠᱚ ᱞᱟᱹᱜᱤᱫ, ᱢᱩᱸᱰᱟᱹ ᱠᱚ ᱞᱟᱹᱜᱤᱫ ᱛᱤᱱᱟᱹᱜ ᱢᱮᱱᱟᱜ ᱵᱚᱱ ᱱᱚᱰᱮ ᱟᱹᱫᱤᱵᱟᱹᱥᱤ ᱛᱷᱚᱠ ᱨᱮᱱ, ᱡᱚᱛᱚ ᱦᱚᱲ ᱞᱟᱹᱜᱤᱫ ᱦᱟᱥᱟ ᱯᱟᱴᱟ ᱠᱚ ᱤᱥᱩᱭ ᱢᱟ ᱟᱹᱰᱤ ᱩᱥᱟᱹᱨᱟ᱾ ᱟᱨ ᱵᱟᱠᱷᱟᱡ ᱱᱚᱣᱟ ᱟᱥᱟ ᱞᱮᱠᱟᱛᱮ ᱱᱩᱠᱩ ᱯᱩᱨᱟᱹᱯᱩᱨᱤ ᱵᱚᱨᱡᱚᱱ ᱠᱚ ᱨᱮᱭᱟᱜ ᱦᱚᱸ ᱢᱤᱫ ᱜᱚᱴᱮᱡ ᱥᱤᱫᱽᱫᱷᱟᱱᱛᱚ ᱦᱟᱛᱟᱣ ᱟᱠᱟᱱᱟ᱾ ᱮᱱ ᱵᱷᱤᱛᱟᱨ ᱧᱚᱜ ᱨᱮ ᱢᱤᱫᱴᱮᱱ ᱱᱚᱰᱮ BTR ᱥᱚᱨᱠᱟᱨ ᱜᱮ ᱢᱮᱱ ᱞᱮᱫᱟ, ᱡᱟᱦᱟᱸ ᱫᱚ ᱯᱷᱚᱨᱮᱥᱴ ᱰᱤᱯᱟᱨᱴᱢᱮᱱᱴ EM ᱥᱮ ᱩᱭᱤᱞᱥᱚᱱ ᱦᱟᱸᱥᱫᱟᱭ ᱢᱮᱱ ᱠᱮᱫᱟ ᱡᱮ ᱡᱟᱦᱟᱸ ᱛᱤᱱᱟᱹᱜ ᱯᱷᱤᱞᱟᱯ ᱡᱟᱹᱨᱩᱲ ᱛᱟᱦᱮᱸ ᱠᱟᱱᱟ, ᱩᱱᱟᱹᱜ ᱜᱟᱱ ᱵᱟᱠᱚ ᱯᱷᱤᱞᱟᱯ ᱞᱮᱫ ᱠᱷᱟᱹᱛᱤᱨ ᱛᱮ ᱟᱹᱰᱤ ᱜᱟᱱ ᱦᱚᱲ ᱠᱚ ᱵᱚᱧᱪᱤᱛ ᱠᱟᱱᱟ᱾ ᱚᱱᱠᱟ ᱠᱟᱱᱟ ᱥᱮ ᱵᱟᱝ? ᱱᱚᱰᱮ ᱟᱭᱢᱟ ᱨᱚᱠᱚᱢ ᱤᱭᱟᱹ ᱞᱮ ᱧᱮᱞᱮᱫ ᱠᱟᱱᱟ᱾ ᱟᱞᱮ ᱦᱚᱸ ᱡᱮᱦᱮᱛᱩ ᱚᱯᱷᱤᱥᱤᱭᱟᱞ ᱞᱮᱵᱮᱞ ᱨᱮ ᱦᱚᱲ ᱠᱚᱞᱮ ᱜᱚᱲᱚ ᱟᱠᱚ ᱠᱟᱱᱟ ᱥᱚᱢᱚᱭ ᱚᱠᱛᱮ ᱨᱮ, ᱢᱮᱱᱠᱷᱟᱱ ᱥᱟᱨᱠᱮᱞ ᱚᱯᱷᱤᱥ ᱠᱚᱨᱮ ᱦᱚᱸ ᱟᱹᱰᱤ ᱟᱸᱴ ᱠᱚ ᱠᱷᱤᱞᱤ ᱢᱤᱞᱤᱭᱮᱫ ᱠᱟᱱᱟ ᱠᱚ᱾ ᱱᱚᱰᱮ ᱠᱚ ᱵᱟᱪᱷᱟᱣ ᱵᱷᱮᱜᱟᱨᱮᱫ ᱠᱟᱱᱟ, ᱚᱠᱟ ᱞᱮᱠᱟᱱ ᱦᱚᱲ ᱠᱚᱣᱟᱜ ᱫᱚ ᱚᱸᱰᱮ ᱠᱚ ᱥᱤᱞᱮᱠᱴ ᱠᱚ ᱮᱢᱮᱫ ᱠᱟᱱᱟ, ᱚᱠᱟ ᱞᱮᱠᱟᱱ ᱠᱚᱣᱟᱜ ᱠᱚᱫᱚ ᱦᱟᱱᱛᱮ ᱰᱟᱥᱴᱵᱤᱱ ᱥᱮᱫ ᱠᱚ ᱜᱤᱰᱤ ᱠᱟᱜ ᱠᱟᱱᱟ᱾ ᱱᱚᱣᱟ ᱠᱚᱫᱚ ᱚᱠᱚᱭᱟᱜ ᱫᱳᱥ ᱠᱟᱱᱟ? ᱥᱚᱨᱠᱟᱨᱤ ᱱᱩᱠᱩ ᱵᱤᱵᱷᱟᱜᱤᱭᱚ ᱱᱩᱠᱩ ᱤᱭᱟᱹᱣᱟᱜ ᱰᱤᱯᱟᱨᱴᱢᱮᱱᱴᱟᱜ ᱫᱳᱥ ᱠᱟᱱᱟ᱾ ᱛᱚ ᱱᱚᱰᱮ ᱦᱚᱲ ᱠᱚ ᱵᱟᱪᱷᱟ ᱵᱟᱹᱪᱷᱤᱭᱮᱫ ᱠᱚᱣᱟ ᱠᱚ᱾ ᱱᱚᱰᱮᱱᱟᱜ ᱟᱞᱮ ᱱᱚᱝᱠᱟᱱᱟᱜ ᱢᱤᱫ ᱜᱚᱴᱮᱡ ᱛᱚᱛᱛᱷᱚ ᱠᱚ ᱟᱞᱮ ᱞᱮ ᱧᱟᱢ ᱟᱠᱟᱫᱼᱟ ᱠᱚ᱾ ᱛᱮᱦᱤᱧ ᱦᱚᱲ ᱠᱚ ᱟᱹᱪᱩᱨ ᱛᱷᱟᱠᱟᱜ ᱠᱟᱱᱟ ᱠᱚ ᱥᱟᱨᱠᱮᱞ ᱚᱯᱷᱤᱥ ᱨᱮ, ᱱᱚᱰᱮ ᱵᱟᱠᱚ ᱤᱭᱟᱹᱭᱮᱫ ᱠᱟᱱ ᱛᱟᱠᱚᱣᱟ, ᱚᱠᱟᱴᱟᱜ ᱠᱚᱢᱯᱤᱭᱩᱴᱟᱨᱟᱭᱤᱡᱽ ᱠᱤᱪᱷᱩᱢᱟᱱ ᱠᱟᱹᱢᱤ ᱠᱚ ᱛᱟᱦᱮᱱ ᱠᱟᱱᱟ, ᱚᱱᱟ ᱠᱚ ᱦᱚᱸ ᱵᱟᱠᱚ ᱤᱭᱟᱹᱭᱮᱫ ᱛᱟᱠᱚᱣᱟ᱾ ᱚᱱᱟ ᱤᱭᱟᱹᱛᱮ ᱡᱮᱢᱚᱱ ᱵᱤᱵᱷᱟᱜᱤᱭᱚ ᱚᱠᱚᱭ ᱫᱚ ᱰᱤᱯᱟᱨᱴᱢᱮᱱᱴ ᱢᱮᱱᱟᱜ ᱠᱚ, ᱯᱨᱚᱢᱳᱫ ᱵᱚᱲᱚ ᱥᱟᱶᱛᱮ ᱛᱤᱱᱟᱹᱜ EM ᱠᱚ ᱢᱮᱱᱟᱜ ᱠᱚ, ᱛᱮᱦᱮᱧ ᱡᱚᱛᱚ ᱜᱮ ᱡᱮᱢᱚᱱ ᱟᱞᱮ ᱱᱮᱦᱚᱨ ᱟᱨ ᱫᱟᱹᱵᱤ ᱞᱮ ᱫᱚᱦᱚᱭᱮᱫ ᱠᱟᱱᱟ, ᱡᱮᱢᱚᱱ ᱩᱥᱟᱹᱨᱟ ᱱᱚᱣᱟ ᱤᱞᱮᱠᱥᱚᱱ ᱞᱟᱦᱟ ᱞᱟᱦᱟᱛᱮ ᱦᱟᱥᱟ ᱯᱟᱴᱟ ᱠᱚ ᱧᱟᱢᱚᱜ ᱡᱟᱹᱨᱩᱲᱟ᱾ ᱡᱚᱛᱚ ᱦᱚᱲ ᱛᱤᱱᱟᱹᱜ ᱠᱚ ᱫᱟᱹᱵᱤᱭᱮᱫ ᱠᱟᱱ ᱛᱮᱦᱮᱧ, ᱛᱤᱱᱟᱹᱜ ᱫᱚ ᱟᱵᱚ ᱦᱚᱲ ᱢᱟ ᱡᱚᱛᱚ ᱱᱚᱨᱢᱥ ᱵᱷᱤᱛᱨᱤ ᱨᱮᱱ ᱠᱟᱱᱟ ᱵᱚᱱ, ᱡᱚᱛᱚ ᱦᱚᱲᱟᱜ ᱠᱨᱟᱭᱴᱮᱨᱤᱭᱟ ᱢᱮᱱᱟᱜᱼᱟ, ᱵᱳᱭᱥᱤᱥᱴᱚ ᱢᱮᱱᱟᱜᱼᱟ᱾ ᱛᱮᱦᱮᱧ ᱚᱠᱟ ᱞᱮᱠᱟᱛᱮ ᱟᱵᱚ ᱢᱤᱫ ᱡᱟᱹᱛ ᱦᱚᱲ ᱟᱫᱚᱢ ᱠᱚᱫᱚ ᱠᱚ ᱧᱟᱢᱟ, ᱟᱫᱚᱢ ᱠᱚᱫᱚ ᱠᱚ ᱵᱟᱪᱷᱟᱣ ᱜᱤᱰᱤᱭᱟ, ᱚᱱᱟ ᱫᱚ ᱚᱠᱟᱴᱟᱜ ᱠᱟᱛᱷᱟ ᱦᱩᱭᱱᱟ? ᱚᱱᱟ ᱤᱭᱟᱹᱛᱮ ᱡᱚᱛᱚ ᱦᱚᱲ ᱧᱟᱢᱚᱜ ᱡᱟᱹᱨᱩᱲᱟ, ᱱᱚᱣᱟ ᱜᱮ ᱟᱞᱮᱭᱟᱜ ᱫᱟᱹᱵᱤ ᱛᱟᱦᱮᱱ ᱠᱟᱱᱟ᱾ ᱟᱨ ᱥᱟᱶᱛᱮ ᱛᱮᱦᱮᱧ ᱟᱞᱮ ᱡᱮᱦᱮᱛᱩ ᱜᱚᱴᱟ